ᱜᱟᱛᱮ ᱠᱚ, ᱟᱯᱮ ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱯᱮ ᱧᱮᱞ ᱠᱟᱱᱟ ᱟᱨ ᱤᱧ ᱫᱚ ᱠᱟᱹᱱᱟᱹᱧ ᱫᱤᱞᱤᱯ ᱢᱩᱨᱢᱩ᱾ ᱛᱚ ᱛᱮᱦᱮᱧᱟᱜ ᱵᱷᱤᱰᱤᱭᱳ ᱨᱮᱫᱚ ᱪᱮᱫᱟᱜ ᱟᱯᱮ ᱱᱤᱭᱟᱹ ᱪᱮᱱᱮᱞ ᱨᱮᱱᱟᱜ ᱡᱚᱭᱮᱱ ᱵᱟᱴᱚᱱ ᱨᱮᱯᱮ ᱡᱚᱭᱮᱱᱟ ᱥᱮ ᱪᱮᱫ ᱯᱮ ᱧᱟᱢᱟ ᱱᱤᱭᱟᱹ ᱵᱷᱤᱰᱤᱭᱳ ᱛᱟᱞᱟᱛᱮ, ᱚᱱᱟ ᱠᱚᱜᱮ ᱵᱚᱱ ᱵᱟᱲᱟᱭ ᱧᱟᱢᱟ᱾ ᱱᱤᱭᱟᱹ ᱡᱚᱭᱮᱱ ᱵᱟᱴᱚᱱ ᱨᱮ ᱯᱨᱚᱛᱷᱚᱢ ᱨᱮ ᱧᱩᱛᱩᱢ ᱤᱧ ᱫᱚᱦᱚ ᱠᱟᱫᱟ ᱡᱩᱦᱟᱨ᱾ ᱡᱩᱦᱟᱨ ᱨᱮᱫᱚ 59 ᱴᱟᱠᱟ ᱞᱟᱜᱟᱜᱼᱟ, 59 ᱨᱩᱯᱤᱥ ᱞᱟᱜᱟᱜᱼᱟ᱾ ᱟᱨ ᱛᱟᱨᱯᱚᱨ ᱦᱩᱞ ᱡᱩᱦᱟᱨ, ᱚᱱᱟ ᱨᱮᱫᱚ 159, ᱟᱨ ᱥᱟᱹᱜᱩᱱ ᱫᱟᱨᱟᱢ, ᱚᱱᱟ ᱨᱮᱫᱚ 399 ᱯᱟᱨ ᱢᱟᱱᱛᱷ ᱨᱮᱱᱟᱜ ᱠᱟᱛᱷᱟ᱾ ᱟᱨ ᱢᱤᱫᱴᱮᱱ ᱦᱮᱱᱟᱜ ᱠᱟᱫᱟ ᱯᱩᱱᱭᱟ, ᱚᱱᱟ ᱫᱚ ᱟᱹᱰᱤ ᱨᱟᱹᱥᱠᱟᱹ, ᱚᱱᱟ ᱫᱚ ᱦᱩᱭᱩᱜ ᱠᱟᱱᱟ 799᱾ ᱟᱫᱚ ᱚᱠᱟᱴᱟᱜ ᱛᱮᱯᱮ ᱡᱚᱭᱮᱱᱟ, ᱚᱱᱟ ᱫᱚ ᱟᱯᱮᱭᱟᱜ ᱯᱟᱨᱥᱚᱱᱟᱞ ᱵᱮᱯᱟᱨ, ᱟᱯᱮ ᱪᱮᱫ ᱞᱮᱠᱟᱱ ᱯᱚᱨᱤᱥᱛᱷᱤᱛᱤ ᱠᱷᱚᱱ ᱯᱮ ᱦᱮᱡ ᱠᱟᱱᱟ, ᱪᱮᱫ ᱞᱮᱠᱟ ᱟᱯᱮᱭᱟᱜ ᱵᱮᱠᱜᱨᱟᱣᱩᱱᱰ ᱦᱮᱱᱟᱜ ᱠᱟᱫᱟ, ᱥᱮ ᱪᱮᱫ ᱞᱮᱠᱟ ᱢᱟᱱᱮ ᱴᱟᱠᱟ ᱯᱚᱭᱥᱟ ᱦᱮᱱᱟᱜ ᱛᱟᱯᱮᱭᱟ ᱥᱮ ᱵᱟᱝ᱾ ᱡᱩᱫᱤ ᱦᱮᱱᱟᱜ ᱛᱟᱯᱮ ᱠᱷᱟᱡ ᱚᱠᱟᱴᱟᱜ ᱨᱮᱯᱮ ᱡᱚᱭᱮᱱ ᱫᱟᱲᱮᱭᱟᱜᱼᱟ᱾ ᱟᱫᱚ ᱤᱧ ᱥᱟᱛᱮ ᱡᱩᱫᱤ ᱡᱟᱦᱟᱸᱭ ᱠᱚ ᱮᱢᱱᱤ ᱦᱚᱭᱛᱳ ᱧᱟᱯᱟᱢ ᱥᱟᱱᱟᱭᱮᱫ ᱯᱮᱭᱟ ᱥᱮ ᱯᱷᱳᱱ ᱠᱚᱞ ᱥᱮ ᱡᱟᱦᱟᱱᱟᱜ ᱢᱤᱫᱴᱮᱱ ᱤᱭᱩᱴᱤᱭᱩᱵ ᱥᱚᱢᱵᱚᱱᱫᱷᱮ ᱥᱮ ᱥᱟᱢᱟᱱᱱᱚ ᱠᱤᱪᱷᱩ ᱡᱩᱫᱤ ᱥᱟᱦᱟᱡᱽᱡᱚ ᱥᱚᱦᱚᱡᱳᱜᱤᱛᱟ ᱡᱩᱫᱤ ᱯᱮ ᱢᱮᱱᱮᱫ ᱠᱟᱱ ᱠᱷᱟᱡ, ᱛᱟᱦᱚᱞᱮ ᱠᱷᱟᱡ ᱫᱚ ᱟᱯᱮ ᱫᱚ ᱡᱩᱦᱟᱨ ᱨᱮ 59 ᱨᱩᱯᱤᱥ ᱮᱢ ᱠᱟᱛᱮ ᱤᱧ ᱥᱟᱛᱮ ᱯᱮ ᱡᱚᱭᱮᱱ ᱫᱟᱲᱮᱭᱟᱜᱼᱟ᱾ ᱚᱱᱟ ᱯᱮ ᱡᱚᱭᱮᱱ ᱞᱮᱠᱷᱟᱡ ᱤᱧᱟᱹᱜ ᱯᱷᱳᱴᱳᱥ ᱵᱷᱤᱰᱤᱭᱳ ᱮᱠᱥᱮᱥ ᱤᱧ ᱮᱢᱟ ᱯᱮᱭᱟ᱾ ᱤᱧ ᱚᱠᱟ ᱠᱚ ᱯᱷᱳᱴᱳ DSLR ᱛᱮ ᱥᱮ ᱢᱳᱵᱟᱭᱤᱞ ᱛᱮᱧ ᱠᱮᱯᱪᱟᱨᱟ, ᱥᱮ ᱢᱤᱫ ᱵᱟᱨ ᱵᱷᱤᱰᱤᱭᱳ ᱠᱞᱤᱯᱥ ᱠᱚᱦᱚᱸ ᱟᱯᱮ ᱮᱠᱥᱮᱥ ᱤᱧ ᱮᱢᱟ ᱯᱮᱭᱟ᱾ ᱟᱨ ᱚᱱᱟ ᱫᱚ ᱞᱟᱦᱟᱨᱮ ᱤᱧ ᱵᱷᱤᱰᱤᱭᱳ ᱨᱤᱞᱤᱡᱽ ᱞᱟᱦᱟ ᱨᱮᱦᱚᱸᱧ ᱮᱢ ᱫᱟᱲᱮᱭᱟᱯᱮᱭᱟ᱾ ᱟᱨ ᱰᱟᱭᱨᱮᱠᱴ ᱤᱧ ᱥᱟᱛᱮ ᱢᱮᱥᱮᱡᱽ ᱛᱮ ᱥᱮ ᱯᱷᱳᱱ ᱠᱚᱞ ᱛᱮᱯᱮ ᱨᱤᱯᱞᱟᱭ, ᱵᱷᱤᱰᱤᱭᱳ ᱡᱟᱦᱟᱱᱟᱜ ᱠᱚᱯᱮ ᱡᱳᱜᱟᱡᱳᱜᱽ ᱫᱟᱲᱮᱭᱟᱜᱼᱟ᱾ ᱟᱨ ᱱᱤᱭᱟᱹ ᱛᱟᱞᱟᱨᱮ ᱟᱯᱠᱟᱢᱤᱝ ᱵᱷᱤᱰᱤᱭᱳ ᱨᱮᱱᱟᱜ ᱮᱠᱥᱮᱥ ᱤᱧ ᱮᱢᱟ ᱯᱮᱭᱟ᱾ ᱟᱨ ᱛᱟᱨᱯᱚᱨ ᱦᱩᱞ ᱡᱚᱦᱟᱨ ᱡᱮᱴᱟ 159, ᱚᱱᱟᱛᱮ ᱡᱩᱫᱤ ᱟᱯᱮ ᱯᱮ ᱚᱱᱟ ᱛᱮᱯᱮ ᱡᱚᱭᱮᱱᱚᱜ ᱠᱷᱟᱡ, ᱛᱟᱦᱚᱞᱮ ᱫᱚ ᱟᱯᱮ ᱫᱚᱯᱮ ᱧᱟᱢ ᱫᱟᱲᱮᱭᱟᱜᱼᱟ ᱚᱠᱟ ᱠᱚ ᱤᱧ ᱚᱱᱞᱤ ᱢᱮᱢᱵᱟᱨᱥ ᱞᱟᱭᱤᱵᱷ ᱥᱴᱨᱤᱢ ᱚᱠᱟ ᱠᱚᱧ ᱠᱚᱨᱟᱣᱟ, ᱚᱱᱟ ᱠᱚ ᱯᱮ ᱧᱮᱞ ᱮᱠᱥᱮᱥ ᱫᱟᱲᱮᱭᱟᱛᱤᱧᱟ᱾ ᱤᱧᱟᱹᱜ ᱠᱤᱪᱷᱩ ᱠᱨᱤᱭᱮᱴ ᱢᱤᱭᱩᱡᱤᱠ ᱦᱮᱱᱟᱜ ᱟᱠᱟᱫ ᱛᱤᱧᱟᱹ, ᱚᱱᱟ ᱠᱚ ᱨᱮᱱᱟᱜ ᱮᱠᱥᱮᱥ ᱤᱧ ᱮᱢᱟ ᱯᱮᱭᱟ᱾ ᱟᱨ ᱦᱚᱭᱛᱳ ᱢᱤᱫ ᱵᱟᱨ ᱢᱤᱭᱩᱡᱤᱠ ᱨᱮᱱᱟᱜ ᱡᱮᱴᱟ ᱠᱞᱤᱯ ᱛᱩᱞᱟᱹ, ᱢᱤᱫᱴᱮᱱ ᱦᱚᱭᱛᱳ ᱯᱮᱠ, ᱢᱤᱭᱩᱡᱤᱠ ᱯᱮᱠ ᱡᱮᱴᱟ ᱠᱚ ᱢᱮᱛᱟᱜ ᱠᱟᱱ, ᱢᱤᱭᱩᱡᱤᱠ ᱯᱮᱠ ᱦᱚᱸᱯᱮ ᱤᱧ ᱴᱷᱮᱱ ᱠᱷᱚᱱ ᱯᱮ ᱮᱠᱥᱮᱥ ᱫᱟᱲᱮᱭᱟᱜᱼᱟ᱾ ᱟᱯᱮ ᱦᱚᱭᱛᱳ ᱡᱟᱦᱟᱱᱟᱜ ᱢᱤᱫᱴᱮᱱ ᱵᱷᱤᱰᱤᱭᱳ ᱥᱮ ᱤᱭᱟᱹ ᱯᱮ ᱵᱮᱱᱟᱣ ᱮᱫᱟ, ᱩᱱᱠᱩ ᱚᱱᱟ ᱠᱚ ᱯᱮᱠ, ᱤᱧᱟᱹᱜ ᱯᱮᱠ ᱯᱮ ᱵᱮᱵᱚᱦᱟᱨ ᱫᱟᱲᱮᱭᱟᱜᱼᱟ᱾ ᱚᱱᱟ ᱤᱭᱩᱴᱤᱭᱩᱵ ᱠᱷᱚᱱ ᱯᱮ ᱦᱟᱛᱟᱣ ᱫᱟᱲᱮᱭᱟᱜᱼᱟ, ᱤᱧ ᱯᱷᱳᱱ ᱥᱟᱛᱮ ᱯᱷᱳᱱ ᱠᱟᱛᱮ ᱦᱚᱸᱯᱮ ᱦᱟᱛᱟᱣ ᱫᱟᱲᱮᱭᱟᱜᱼᱟ᱾ ᱚᱱᱠᱟ ᱠᱟᱛᱮ ᱪᱟᱞᱟᱜᱼᱟ᱾ ᱫᱤᱭᱮ ᱡᱚᱛᱚ ᱚᱱᱟ 399 ᱟᱨ 799 ᱯᱮ ᱦᱟᱛᱟᱣ ᱞᱮᱠᱷᱟᱡ ᱚᱱᱟ ᱫᱚ ᱡᱚᱛᱚ ᱮᱠᱥᱮᱥ ᱯᱮ ᱧᱟᱢᱟ᱾ ᱚᱱᱟ ᱫᱚ A to Z ᱤᱧ ᱟᱯᱮ ᱢᱤᱭᱩᱡᱤᱠ ᱚᱠᱟ ᱞᱮᱠᱟᱛᱮ ᱜᱟᱭᱤᱰ, ᱢᱤᱭᱩᱡᱤᱠ ᱨᱮ ᱡᱩᱫᱤᱧ ᱜᱟᱭᱤᱰ ᱫᱟᱲᱮ ᱯᱮ ᱠᱷᱟᱡ, ᱢᱤᱭᱩᱡᱤᱠ ᱵᱮᱱᱟᱣ, ᱛᱟᱨᱯᱚᱨ ᱚᱠᱚᱭ ᱦᱚᱭᱛᱳ ᱱᱟᱣᱟ ᱱᱟᱣᱟ ᱟᱨᱴᱤᱥᱴ ᱦᱮᱱᱟᱜ ᱯᱮᱭᱟ, ᱦᱚᱭᱛᱳ ᱥᱮᱨᱚᱠᱚᱢ ᱡᱳᱜᱟᱡᱳᱜᱽ ᱵᱟᱯᱮ ᱡᱳᱜᱟᱡᱳᱜᱽ ᱫᱟᱲᱮᱭᱟᱜ ᱠᱟᱱᱟ, ᱟᱯᱮ ᱞᱚᱧᱪ ᱯᱮ ᱨᱮᱱᱟᱜ ᱵᱮᱵᱚᱥᱛᱷᱟ, ᱚᱱᱟ ᱠᱚ ᱡᱚᱛᱚᱧ ᱦᱟᱛᱟᱣᱟ᱾ ᱥᱟᱵ ᱠᱟᱜ ᱯᱮ ᱦᱚᱭᱛᱳ ᱢᱤᱫᱴᱮᱱ ᱥᱤᱝᱜᱟᱨ ᱦᱮᱱᱟᱭ ᱠᱟᱫᱮᱭᱟ, ᱩᱱᱤ ᱦᱚᱭᱛᱳ ᱚᱱᱠᱟᱱ ᱡᱟᱭᱜᱟ ᱨᱮ ᱵᱟᱭ ᱪᱟᱞᱟᱣ ᱫᱟᱲᱮᱭᱟᱜ ᱠᱟᱱᱟ ᱡᱟᱦᱟᱸ ᱨᱮᱫᱚ ᱩᱱᱤ ᱟᱭᱟᱜ ᱩᱯᱨᱩᱢᱮ ᱧᱟᱢᱟ, ᱵᱟ ᱚᱱᱠᱟᱱ ᱠᱚ ᱥᱤᱝᱜᱟᱨ ᱥᱮ ᱤᱭᱟᱹ ᱠᱚ, ᱥᱤᱝᱜᱟᱨ ᱮᱢ ᱢᱮᱱ ᱥᱮ ᱡᱟᱦᱟᱸᱭ ᱦᱟᱸᱜ ᱚᱵᱷᱤᱱᱚᱭ ᱯᱮ ᱫᱟᱲᱮᱭᱟᱜᱼᱟ, ᱮᱠᱴᱟᱨ ᱠᱚ, ᱩᱱᱠᱩ ᱦᱚᱸ ᱤᱧ ᱢᱟᱫᱽᱫᱷᱚᱢ ᱛᱮᱧ ᱞᱚᱧᱪ ᱫᱟᱲᱮᱭᱟᱯᱮᱭᱟ ᱡᱩᱫᱤ ᱟᱯᱮ ᱱᱤᱭᱟᱹ 799 ᱛᱮᱯᱮ ᱡᱚᱭᱮᱱᱚᱜᱼᱟ, ᱴᱷᱤᱠ ᱜᱮᱭᱟ᱾ ᱦᱚᱭᱛᱳ ᱡᱟᱦᱟᱸᱭ ᱢᱤᱫᱴᱮᱱ ᱵᱷᱟᱜᱮ ᱜᱚᱞᱟ ᱦᱮᱱᱟᱜ ᱛᱟᱭᱟ, ᱥᱤᱝᱜᱟᱨ ᱠᱟᱱᱟᱭ, ᱠᱤᱱᱛᱩ ᱚᱱᱠᱟᱱ ᱥᱴᱩᱰᱤᱭᱳ ᱥᱮ ᱵᱟᱭ ᱡᱳᱜᱟᱡᱳᱜᱽ ᱫᱟᱲᱮᱭᱟᱜ ᱠᱟᱱᱟ, ᱥᱮ ᱚᱱᱠᱟᱱ ᱵᱮᱱᱰ ᱨᱮᱦᱚᱸ ᱵᱟᱠᱚ ᱦᱟᱛᱟᱣ ᱫᱮᱭᱟ, ᱥᱮ ᱚᱱᱠᱟᱱᱟᱜ ᱡᱳᱜᱟᱡᱳᱜᱽ ᱜᱮ ᱵᱟᱹᱱᱩᱜ ᱛᱟᱭᱟ, ᱚᱱᱠᱟᱱ ᱠᱚ ᱡᱳᱜᱟᱡᱳᱜᱽ ᱨᱮᱱᱟᱜ ᱵᱮᱵᱚᱥᱛᱷᱟᱧ ᱠᱚᱨᱟᱣᱟ᱾ ᱥᱟᱶᱛᱮ ᱩᱱᱤ ᱢᱤᱫ ᱵᱟᱨ ᱟᱞᱵᱟᱢ ᱠᱚ ᱨᱮᱠᱚᱨᱰᱤᱝ ᱨᱮᱱᱟᱜ ᱦᱚᱸ ᱯᱨᱟᱛᱷᱚᱢᱤᱠ ᱵᱷᱟᱵᱮ ᱡᱮᱴᱟ ᱠᱚᱨᱟᱣ ᱡᱩᱛᱩᱜ, ᱥᱴᱩᱰᱤᱭᱳ ᱨᱮᱠᱚᱨᱰᱤᱝ ᱫᱚ ᱵᱟᱝ, ᱥᱴᱩᱰᱤᱭᱳ ᱞᱟᱦᱟᱨᱮ ᱯᱨᱤ ᱨᱮᱠᱚᱨᱰᱤᱝ ᱥᱮ ᱴᱮᱥᱴᱤᱝ, ᱚᱱᱟ ᱠᱚ᱾ ᱟᱨ ᱩᱱᱤᱭᱟᱜ ᱤᱭᱟᱹ ᱠᱚ, ᱦᱚᱭᱛᱳ ᱢᱤᱫᱴᱮᱡ ᱵᱷᱟᱜᱮ ᱥᱤᱝᱜᱟᱨ ᱠᱟᱱᱟᱭ, ᱩᱱᱤ ᱥᱮᱨᱮᱧ ᱦᱚᱪᱚ ᱠᱮᱫᱮᱭᱟᱹᱧ, ᱢᱤᱣᱡᱤᱠ ᱯᱷᱤᱣᱡᱤᱠ ᱤᱧ ᱞᱟᱜᱟᱣᱟᱫ ᱛᱟᱭᱟ, ᱫᱤᱭᱮ ᱢᱟᱱᱮ ᱞᱚᱧᱪ ᱠᱮᱫᱮᱭᱟ, ᱞᱚᱧᱪ ᱠᱮᱫᱮ ᱪᱮᱫ ᱤᱭᱩᱴᱤᱭᱩᱵ ᱨᱮ ᱩᱱᱤᱭᱟᱜ ᱵᱷᱤᱰᱤᱭᱳᱧ ᱟᱯᱞᱳᱰ ᱠᱮᱫ ᱛᱟᱭᱟ᱾ ᱮᱵᱟᱨ ᱚᱸᱰᱮ ᱠᱷᱚᱱ ᱤᱭᱟᱹ ᱚᱠᱚᱭ ᱠᱚ ᱦᱚᱭᱛᱳ ᱵᱷᱟᱜᱮ ᱵᱷᱟᱜᱮ ᱵᱮᱱᱰ ᱯᱟᱨᱴᱤ ᱦᱮᱱᱟᱜ ᱠᱚᱣᱟ ᱥᱮ ᱵᱷᱟᱜᱮ ᱵᱷᱟᱜᱮ ᱤᱭᱟᱹ ᱥᱴᱩᱰᱤᱭᱳ ᱵᱟᱞᱟ ᱦᱮᱱᱟᱜ ᱠᱚᱣᱟ, ᱩᱱᱠᱩ ᱦᱚᱭᱛᱳ ᱩᱱᱤ ᱠᱚ ᱤᱫᱤ ᱠᱮᱫᱮᱭᱟ, ᱦᱮᱸ, ᱥᱮᱨᱮᱧ ᱦᱚᱪᱚ ᱠᱮᱫᱮᱭᱟ ᱠᱚ, ᱚᱱᱠᱟ ᱚᱱᱠᱟᱛᱮ ᱩᱱᱤ ᱟᱭᱟᱜ ᱠᱮᱨᱤᱭᱟᱨ ᱮ ᱵᱮᱱᱟᱣ ᱫᱟᱲᱮᱭᱟᱜᱼᱟ᱾ ᱡᱮ ᱦᱚᱸᱜᱼᱚ ᱱᱚᱝᱠᱟᱱᱟᱜ ᱵᱮᱵᱚᱥᱛᱷᱟ ᱞᱮᱠᱷᱟᱡ ᱡᱟᱦᱟᱸᱭ ᱡᱩᱫᱤ ᱢᱚᱱᱮᱭ ᱫᱟᱯᱮ, ᱛᱟᱦᱚᱞᱮ ᱩᱱᱠᱩ 799 ᱯᱮ᱾ ᱟᱨ ᱡᱩᱫᱤ ᱟᱹᱰᱤ ᱯᱮ ᱨᱮᱸᱜᱮᱡ ᱜᱮᱭᱟ, ᱢᱮᱱᱠᱷᱟᱱ ᱵᱟᱝ ᱯᱮ ᱮᱢ ᱫᱟᱲᱮᱭᱟᱹᱧᱟ ᱛᱷᱚᱲᱟ 1 ᱴᱟᱠᱟ ᱦᱚᱸ, ᱚᱱᱠᱟᱱ ᱠᱚ ᱞᱟᱹᱜᱤᱫ ᱫᱚ ᱤᱧ ᱛᱚᱨᱚᱯ ᱠᱷᱚᱡ ᱟᱵᱚ ᱚᱱᱞᱤ ᱱᱤᱭᱟᱹ ᱫᱚ ᱥᱟᱱᱛᱟᱲ ᱵᱟᱠᱷᱨᱟ, ᱦᱮᱸ, ᱩᱱᱠᱩ ᱠᱚ ᱵᱟᱠᱷᱨᱟ ᱫᱚ ᱤᱧ ᱥᱟᱛᱮ ᱠᱷᱟᱹᱞᱤ ᱯᱮ ᱡᱳᱜᱟᱡᱳᱜᱟ, ᱡᱟᱦᱟᱸ ᱞᱮᱠᱟᱛᱮ ᱯᱮ ᱡᱳᱜᱟᱡᱳᱜᱽ, ᱤᱱᱥᱴᱟᱜᱨᱟᱢ ᱨᱮ ᱦᱳᱠ, ᱯᱷᱮᱥᱵᱩᱠ ᱨᱮ ᱦᱳᱠ, ᱦᱳᱣᱟᱴᱥᱮᱯ ᱨᱮ ᱦᱳᱠ, ᱟᱨ ᱵᱟᱠᱷᱟᱡ ᱱᱤᱭᱟᱹ ᱤᱭᱩᱴᱤᱭᱩᱵ ᱢᱟᱫᱽᱫᱷᱚᱢ ᱛᱮ ᱦᱳᱠ᱾ ᱡᱩᱫᱤ ᱯᱮ ᱢᱚᱱᱮᱭᱟ ᱡᱮ ᱯᱚᱭᱥᱟ ᱜᱮ ᱵᱟᱹᱱᱩᱜ ᱛᱤᱧᱟ, ᱛᱟᱦᱚᱞᱮ ᱮᱱᱦᱚᱸ ᱤᱧ ᱫᱚᱧ ᱱᱚᱝᱠᱟᱱᱤᱡ ᱢᱤᱫᱴᱮᱱ ᱵᱷᱟᱜᱮ ᱟᱨᱴᱤᱥᱴ ᱠᱟᱱᱟ, ᱛᱟᱦᱚᱞᱮ ᱚᱱᱠᱟᱱᱟᱜ ᱢᱤᱫᱴᱮᱱ ᱵᱮᱵᱚᱥᱛᱷᱟ ᱟᱹᱧ ᱢᱮ᱾ ᱩᱱᱠᱩ ᱥᱟᱛᱮ ᱡᱳᱜᱟᱡᱳᱜᱽ ᱥᱮ ᱢᱮᱱᱟ ᱤᱧ ᱢᱤᱫᱴᱮᱡ ᱦᱚᱭᱛᱳ ᱥᱮᱨᱮᱧ ᱫᱟᱹᱧ ᱥᱮ ᱢᱤᱫᱴᱮᱡ ᱚᱵᱷᱤᱱᱚᱭᱟ, ᱛᱟᱦᱚᱞᱮ ᱩᱱᱤ ᱯᱷᱨᱤ ᱛᱮᱜᱮᱧ ᱮᱠᱥᱮᱥ ᱤᱧ, ᱚᱱᱟ ᱠᱚ ᱡᱚᱛᱚ ᱥᱩᱵᱤᱫᱷᱟᱧ ᱮᱢᱟᱭᱟ᱾ ᱢᱮᱱᱠᱷᱟᱱ ᱡᱩᱫᱤ ᱡᱟᱦᱟᱸᱭ ᱠᱚ ᱦᱮᱱᱟᱜ ᱛᱟᱯᱮᱭᱟ, ᱫᱟᱲᱮᱭᱟᱜ ᱯᱮ, ᱚᱱᱠᱟᱱ ᱠᱚ ᱦᱚᱲ ᱵᱟᱠᱷᱨᱟ ᱫᱚ ᱱᱤᱭᱟᱹ ᱫᱚ ᱵᱟᱝ ᱠᱟᱱᱟ᱾ ᱚᱠᱚᱭ ᱠᱚ ᱟᱹᱰᱤ ᱟᱸᱴ ᱨᱮᱸᱜᱮᱡ ᱱᱟᱪᱟᱨ, ᱚᱱᱠᱟᱱ ᱠᱚ ᱵᱟᱠᱷᱨᱟ, ᱴᱷᱤᱠ ᱜᱮᱭᱟ᱾ ᱛᱚ ᱦᱚᱸᱜᱼᱚ ᱱᱤᱭᱟᱹ ᱦᱩᱭᱩᱜ ᱠᱟᱱᱟ ᱱᱤᱭᱟᱹ ᱡᱚᱭᱮᱱ ᱵᱟᱴᱚᱱ ᱨᱮᱱᱟᱜ ᱞᱟᱵᱷ᱾ ᱡᱟᱦᱟᱸᱭ ᱠᱚ ᱡᱚᱭᱮᱱ ᱥᱟᱱᱟᱭᱮᱫ ᱯᱮᱭᱟ, ᱚᱵᱚᱥᱥᱳᱭ ᱯᱮ ᱡᱚᱭᱮᱱ ᱫᱟᱲᱮᱭᱟᱜᱼᱟ᱾ ᱦᱚᱭᱛᱳ ᱡᱟᱦᱟᱸᱭ ᱠᱚ ᱤᱭᱩᱴᱩᱵᱟᱨ, ᱠᱟᱹᱴᱤᱡ ᱠᱟᱹᱴᱤᱡ ᱤᱭᱩᱴᱩᱵᱟᱨ ᱦᱮᱱᱟᱜ ᱯᱮᱭᱟ, ᱤᱭᱩᱴᱤᱭᱩᱵ ᱥᱚᱢᱵᱚᱱᱫᱷᱮ ᱦᱚᱭᱛᱳ ᱟᱭᱢᱟ ᱫᱷᱮᱭᱟᱱ ᱫᱷᱟᱨᱚᱱᱟ ᱵᱟᱹᱱᱩᱜ ᱛᱟᱯᱮᱭᱟ, ᱩᱱᱠᱩ ᱜᱟᱭᱤᱰᱱᱮᱥ ᱨᱮᱱᱟᱜ ᱠᱚ ᱡᱚᱛᱚ ᱵᱮᱵᱚᱥᱛᱷᱟ ᱦᱮᱱᱟᱜ ᱠᱟᱫᱟ᱾ ᱟᱯᱮ ᱠᱷᱟᱹᱞᱤ ᱡᱚᱭᱮᱱ ᱵᱟᱴᱚᱱ ᱨᱮ ᱡᱚᱭᱮᱱ ᱛᱟᱵᱚᱱ ᱯᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱥᱟᱶ ᱨᱮ ᱡᱚᱲᱟᱣ ᱜᱮ ᱛᱟᱦᱮᱱ ᱯᱮ᱾ ᱢᱟ ᱛᱚᱵᱮ ᱮᱱᱠᱷᱟᱱ ᱡᱚᱦᱟᱨ᱾